ᱟᱨ ᱢᱤᱫᱴᱮᱱ ᱥᱟᱱᱛᱟᱞ ᱠᱚ ᱞᱮᱵᱮᱫ ᱜᱚᱡ ᱠᱮᱫᱮᱭᱟ ᱦᱟᱲᱟᱢ ᱠᱷᱟᱰᱟ, ᱭᱟᱱᱤ ᱦᱟᱹᱛᱤ᱾ ᱵᱟᱹᱯᱩ ᱫᱚᱠᱚ ᱥᱟᱵ ᱠᱮᱫᱮᱭᱟ, ᱪᱤᱞᱤ ᱦᱚᱯᱚᱱ ᱫᱚ ᱠᱟᱴᱟ ᱠᱚ ᱥᱟᱵ ᱠᱮᱫᱮᱭᱟ᱾ ᱚᱱᱮ ᱟᱫᱚ ᱱᱚᱛᱮᱧ ᱢᱮᱱᱫᱟ, ᱫᱟᱹᱲ ᱤᱫᱤᱭᱟ, ᱯᱟᱥᱮᱡ ᱫᱚ ᱤᱧ ᱧᱟᱢ ᱡᱚᱱᱚᱜ᱾ ᱟᱫᱚ ᱵᱟᱹᱧ ᱫᱟᱹᱲ, ᱚᱲᱟᱜ ᱛᱤᱧ ᱧᱤᱨ ᱪᱟᱞᱟᱣ ᱮᱱᱟ ᱦᱟᱱᱛᱮ ᱠᱩᱞᱦᱤ ᱥᱮᱫ᱾ ᱠᱷᱮᱛ ᱯᱤᱸᱰᱟᱹ ᱠᱟᱱᱟ, ᱚᱱᱛᱮ ᱠᱷᱚᱱ ᱵᱟᱨᱭᱟ ᱦᱟᱹᱛᱤ ᱠᱤᱱ ᱫᱟᱹᱲ ᱦᱮᱡ ᱮᱱᱟ ᱟᱨ ᱫᱟᱹᱲ ᱦᱮᱡ ᱠᱟᱛᱮ ᱩᱱᱤ ᱥᱩᱸᱰ ᱛᱮ ᱞᱮᱵᱫᱟ ᱠᱟᱛᱮ ᱚᱸᱰᱮ ᱜᱮ ᱚᱱᱟ ᱦᱩᱲᱩ ᱠᱷᱮᱛ ᱨᱮᱜᱮ ᱫᱟᱭᱟ ᱜᱮ ᱵᱮᱪᱟᱨᱟ ᱠᱤᱱ ᱞᱮᱵᱮᱫ ᱜᱚᱡ ᱠᱮᱫᱮᱭᱟ᱾ ᱤᱧ ᱞᱟᱹᱭ ᱟᱠᱚ ᱠᱟᱱ ᱚᱲᱟᱜ ᱨᱮᱢᱟ ᱵᱟᱠᱚ ᱵᱟᱲᱟᱭ ᱚᱠᱚᱭ ᱦᱚᱸ᱾ ᱵᱟᱠᱚ ᱵᱟᱲᱟᱭ ᱠᱷᱟᱡ ᱟᱡ ᱦᱚᱯᱚᱱ ᱜᱚᱭ ᱢᱮᱱᱫᱟ, "ᱪᱮᱫ ᱪᱤᱠᱟᱭᱱᱟ, ᱪᱮᱫ ᱪᱤᱠᱟᱭᱱᱟ?" ᱟᱫᱚ ᱤᱧ ᱫᱚ ᱵᱟᱵᱟ ᱦᱟᱲᱟᱢ ᱠᱚ ᱤᱫᱤ ᱠᱮᱫᱮ ᱛᱟᱵᱚᱱᱟ᱾ ᱛᱟᱦᱞᱮ ᱠᱚ ᱮᱢ ᱫᱟᱲᱮᱭᱟᱞᱮ ᱥᱚᱨᱠᱟᱨ? ᱦᱮᱸ? ᱡᱤᱣᱤ ᱫᱚ ᱮᱢ ᱫᱟᱲᱮᱭᱟᱞᱮ? ᱵᱟᱭ ᱮᱢ ᱫᱟᱲᱮᱭᱟᱜᱼᱟ᱾ ᱛᱚᱵᱮ ᱜᱟᱛᱮ ᱠᱚ, ᱛᱮᱦᱮᱧ ᱥᱮᱴᱮᱨ ᱦᱩᱭ ᱠᱟᱱᱟ ᱡᱷᱟᱲᱠᱷᱚᱸᱰ ᱯᱚᱱᱚᱛ ᱫᱷᱟᱱᱵᱟᱫᱽ ᱡᱮᱞᱟ ᱨᱮᱱᱟᱜ ᱴᱩᱱᱰᱤ ᱯᱨᱚᱠᱷᱚᱸᱰ ᱚᱱᱛᱚᱨᱜᱚᱛ ᱡᱟᱦᱟᱸ ᱢᱤᱫᱴᱮᱱ ᱟᱛᱳ ᱢᱮᱱᱟᱜᱼᱟ, ᱡᱟᱦᱟᱸ ᱫᱚᱠᱚ ᱢᱮᱛᱟᱜᱼᱟ ᱠᱚᱞᱟᱦᱤᱲ᱾ ᱚᱸᱰᱮ ᱜᱮ ᱥᱮᱴᱮᱨ ᱦᱩᱭ ᱠᱟᱱᱟ᱾ ᱟᱨ ᱯᱩᱭᱞᱩ ᱜᱮ ᱛᱷᱚᱲᱟ ᱫᱤᱱ ᱢᱟᱲᱟᱝ ᱜᱮ ᱢᱤᱫᱴᱮᱱ ᱵᱷᱤᱰᱤᱭᱳᱧ ᱞᱟᱹᱭᱟᱫ ᱯᱮ ᱛᱟᱵᱚᱱ ᱛᱟᱦᱮᱱᱟ, ᱢᱤᱫᱴᱮᱱ ᱵᱷᱤᱰᱤᱭᱳ ᱛᱟᱦᱮᱸ ᱠᱟᱱᱟ ᱡᱟᱦᱟᱸ ᱨᱮᱧ ᱞᱟᱹᱭᱟᱫ ᱯᱮ ᱛᱟᱦᱮᱱᱟ ᱵᱟᱝᱢᱟ ᱢᱤᱫᱴᱮᱱ ᱜᱚᱭᱫᱟᱦᱟ ᱨᱮ ᱢᱤᱫᱴᱮᱱ ᱦᱚᱲ ᱡᱟᱦᱟᱸ ᱞᱮᱵᱮᱫ ᱜᱚᱡ ᱞᱮᱫᱮᱭᱟ ᱠᱚ ᱦᱟᱹᱛᱤ᱾ ᱛᱚ ᱚᱱᱠᱟ ᱜᱮ ᱜᱟᱛᱮ ᱠᱚ, ᱱᱚᱸᱰᱮ ᱦᱚᱸ ᱠᱚᱞᱟᱦᱤᱲ ᱨᱮᱦᱚᱸ ᱢᱤᱫᱴᱮᱱ ᱜᱷᱚᱴᱱᱟ ᱜᱷᱟᱴᱟᱣ ᱠᱟᱱᱟ᱾ ᱟᱨ ᱱᱚᱣᱟ ᱜᱷᱚᱴᱱᱟ ᱫᱚ ᱱᱚᱝᱠᱟ ᱦᱩᱭ ᱠᱟᱱᱟ ᱠᱤ ᱥᱮᱛᱟᱜ ᱟᱡ ᱨᱮᱱ ᱯᱚᱛᱟ ᱟᱨ ᱡᱟᱦᱟᱸ ᱫᱟᱫᱟᱡᱤ, ᱡᱟᱦᱟᱸ ᱵᱟᱹᱯᱩ, ᱩᱱᱠᱤᱱ ᱠᱤᱱ ᱪᱟᱞᱟᱣ ᱞᱮᱱᱟ ᱥᱮᱛᱟᱜ ᱥᱮᱫ ᱵᱟᱹᱭᱦᱟᱹᱲ ᱥᱮᱫ ᱠᱤᱱ ᱪᱟᱞᱟᱣ ᱞᱮᱱᱟ᱾ ᱵᱟᱹᱭᱦᱟᱹᱲ ᱥᱮᱫ, ᱚᱲᱟᱜ ᱠᱷᱚᱱ ᱵᱚᱱ ᱢᱮᱱ ᱫᱟᱲᱮᱭᱟᱜᱼᱟ ᱠᱟᱨᱤᱵ 150-200 ᱢᱤᱴᱟᱨ ᱜᱟᱱ ᱠᱤᱱ ᱪᱟᱞᱟᱣ ᱞᱮᱱᱟ᱾ ᱜᱟᱛᱮ ᱠᱚ, ᱵᱟᱲᱟᱭ ᱜᱮᱭᱟᱵᱚᱱ ᱴᱩᱱᱰᱤ ᱯᱨᱚᱠᱷᱚᱸᱰ ᱨᱮᱫᱚ ᱟᱹᱰᱤ ᱜᱟᱱ ᱜᱮ ᱡᱚᱝᱜᱚᱞ ᱮᱞᱟᱠᱟ ᱢᱮᱱᱟᱜᱼᱟ, ᱡᱟᱦᱟᱸ ᱨᱮ ᱵᱤᱨ ᱜᱟᱡᱟᱲ ᱜᱮ ᱰᱷᱮᱨ ᱫᱚ ᱢᱮᱱᱟᱜᱼᱟ᱾ ᱟᱨ ᱦᱟᱹᱛᱤ ᱱᱚᱸᱰᱮ ᱠᱚ ᱥᱮᱴᱮᱨ ᱠᱟᱱᱟ᱾ ᱩᱱ ᱨᱮᱦᱚᱸᱧ ᱞᱟᱹᱭᱟᱫ ᱯᱮ ᱛᱟᱵᱚᱱ ᱛᱟᱦᱮᱱᱟ ᱵᱟᱝᱢᱟ ᱴᱩᱱᱰᱤ ᱯᱨᱚᱠᱷᱚᱸᱰ ᱮᱞᱟᱠᱟ ᱨᱮᱜᱮ ᱱᱚᱸᱰᱮ ᱦᱟᱹᱛᱤ ᱠᱚ ᱥᱮᱴᱮᱨ ᱠᱟᱱᱟ, ᱱᱚᱣᱟ ᱠᱚᱨᱮ ᱜᱮ ᱢᱮᱱᱟᱜ ᱠᱚᱣᱟ᱾ ᱛᱚ ᱚᱱᱠᱟ ᱜᱮ ᱡᱟᱣ ᱫᱤᱱ ᱞᱮᱠᱟ ᱜᱮ ᱫᱤᱱᱟᱹᱢ ᱜᱮ ᱡᱟᱦᱟᱸ ᱠᱤ ᱥᱮᱛᱟᱜ ᱨᱮ ᱟᱵᱚ ᱵᱮᱨᱮᱫ ᱛᱚᱨᱟ ᱵᱚᱱ ᱪᱟᱞᱟᱜ ᱛᱟᱦᱮᱱᱟ ᱵᱟᱹᱭᱦᱟᱹᱲ ᱥᱮᱫ, ᱚᱱᱠᱟ ᱜᱮ ᱩᱱᱠᱤᱱ ᱠᱤᱱ ᱥᱮᱴᱮᱨ ᱠᱟᱱ ᱛᱟᱦᱮᱱᱟ᱾ ᱛᱚ ᱵᱟᱹᱭᱦᱟᱹᱲ ᱫᱷᱟᱨᱮ ᱨᱮ ᱪᱮᱞᱮ ᱚᱸᱰᱮ ᱫᱟᱜ ᱛᱟᱦᱮᱸ ᱠᱟᱱᱟ, ᱚᱸᱰᱮ ᱜᱮ ᱟᱹᱨᱩᱵᱚᱜ ᱞᱟᱹᱜᱤᱫ ᱢᱮᱱᱛᱮ ᱠᱤᱱ ᱪᱟᱞᱟᱜ ᱠᱟᱱ ᱛᱟᱦᱮᱱᱟ᱾ ᱩᱱ ᱚᱠᱛᱚ ᱜᱮ ᱦᱟᱱᱛᱮ ᱠᱷᱚᱱ, ᱢᱚᱛᱞᱚᱵ ᱢᱤᱫᱴᱮᱱ ᱯᱤᱸᱰᱷᱟᱹ ᱥᱮᱫ ᱠᱷᱚᱱ, ᱡᱟᱦᱟᱸ ᱠᱷᱮᱛ ᱯᱤᱸᱰᱷᱟᱹ ᱠᱟᱱᱟ, ᱚᱱᱛᱮ ᱠᱷᱚᱱ ᱵᱟᱨᱭᱟ ᱦᱟᱹᱛᱤ ᱠᱤᱱ ᱫᱟᱹᱲ ᱦᱮᱡ ᱮᱱᱟ ᱟᱨ ᱫᱟᱹᱲ ᱦᱮᱡ ᱠᱟᱛᱮ ᱩᱱᱤ ᱥᱩᱸᱰ ᱛᱮ ᱞᱮᱵᱫᱟ ᱠᱟᱛᱮ ᱚᱸᱰᱮ ᱜᱮ ᱚᱱᱟ ᱦᱩᱲᱩ ᱠᱷᱮᱛ ᱨᱮᱜᱮ ᱫᱟᱭᱟ ᱜᱮ ᱵᱮᱪᱟᱨᱟ ᱠᱤᱱ ᱞᱮᱵᱮᱫ ᱜᱚᱡ ᱠᱮᱫᱮᱭᱟ᱾ ᱡᱚᱠᱷᱚᱱ ᱜᱷᱚᱴᱱᱟ ᱜᱷᱟᱴᱟᱣ ᱮᱱᱟ, ᱩᱱ ᱜᱷᱟᱹᱲᱤ ᱫᱚ ᱩᱱᱤ ᱡᱟᱦᱟᱸᱭ ᱟᱡ ᱨᱮᱱ ᱯᱚᱛᱟᱭ ᱛᱟᱦᱮᱸ ᱠᱟᱱᱟ, ᱡᱟᱦᱟᱸ ᱜᱚᱲᱚᱢ ᱠᱚᱲᱟ, ᱩᱱᱤ ᱫᱚ ᱛᱷᱚᱲᱟ ᱜᱟᱱ ᱥᱟᱺᱜᱤᱧ ᱨᱮ ᱛᱟᱦᱮᱸ ᱠᱟᱱᱟᱭ ᱟᱨ ᱦᱚᱦᱚᱣᱟᱭ ᱠᱟᱱᱟ, "ᱵᱟᱹᱯᱩ, ᱵᱟᱹᱯᱩ, ᱟᱞᱚᱢ ᱪᱟᱞᱟᱜᱼᱟ, ᱟᱞᱚᱢ ᱪᱟᱞᱟᱜᱼᱟ᱾" ᱵᱚᱛᱚᱨ ᱛᱮ ᱩᱱᱤ ᱜᱤᱫᱽᱨᱟᱹ ᱫᱚ ᱫᱟᱹᱲ ᱨᱩᱣᱟᱹᱲ ᱮᱱᱟ ᱟᱨ ᱫᱟᱹᱲ ᱨᱩᱣᱟᱹᱲ ᱠᱟᱛᱮ ᱚᱱᱛᱮ ᱧᱚᱜ ᱨᱮ ᱛᱷᱚᱲᱟ ᱜᱟᱱ ᱢᱤᱫᱴᱮᱱ ᱦᱚᱲᱮ ᱧᱟᱢ ᱠᱮᱫᱮᱭᱟ, ᱵᱟᱝᱢᱟ ᱩᱱᱤ ᱢᱮᱛᱟ ᱫᱮᱭᱟ, "ᱵᱟᱹᱵᱩ, ᱱᱚᱛᱮ ᱫᱟᱹᱲ ᱢᱮ, ᱱᱚᱛᱮ ᱫᱟᱹᱲ ᱢᱮ᱾" ᱚᱱᱠᱟ ᱠᱟᱛᱮ ᱩᱱᱠᱤᱱ ᱠᱤᱱ ᱫᱟᱹᱲ ᱠᱮᱫᱟ ᱚᱸᱰᱮ ᱠᱷᱚᱱ᱾ ᱟᱨ ᱚᱱᱮ ᱚᱱᱠᱟ ᱠᱟᱛᱮ ᱩᱱᱤ ᱡᱟᱦᱟᱸ ᱵᱟᱵᱟ ᱦᱚᱲ ᱛᱟᱦᱮᱸ ᱠᱟᱱᱟᱭ, ᱡᱟᱦᱟᱸ ᱫᱚ ᱵᱟᱹᱵᱩ ᱛᱟᱦᱮᱸ ᱠᱟᱱ ᱛᱟᱭᱟ, ᱰᱷᱮᱨ ᱮᱡᱽ ᱨᱮᱱ ᱫᱚ ᱵᱟᱝ ᱛᱟᱦᱮᱸ ᱠᱟᱱᱟᱭ, ᱢᱮᱱᱟᱜ ᱠᱚ ᱱᱩᱠᱩ 50-55 ᱜᱟᱱ ᱨᱮᱱ ᱛᱟᱦᱮᱸ ᱠᱟᱱᱟ, ᱩᱱᱤ ᱚᱸᱰᱮ ᱫᱟᱭᱟ ᱜᱮᱠᱚ ᱞᱮᱵᱮᱫ ᱜᱚᱡ ᱠᱮᱫᱮᱭᱟ᱾ ᱛᱚ ᱜᱟᱛᱮ ᱠᱚ, ᱫᱮᱞᱟ ᱩᱱᱠᱩ ᱨᱮᱱ ᱜᱷᱟᱨᱚᱸᱡᱽ ᱨᱮᱱ ᱦᱚᱲᱟᱜ ᱡᱟᱦᱟᱸ ᱯᱚᱨᱤᱵᱟᱨ ᱥᱮ ᱯᱮᱲᱟ ᱯᱚᱨᱤᱵᱟᱨ ᱠᱚᱣᱟᱜ ᱩᱱᱠᱩᱣᱟᱜ ᱵᱷᱤᱰᱤᱭᱳ ᱠᱞᱤᱯ ᱤᱧ ᱩᱫᱩᱜ ᱟᱯᱮ ᱠᱟᱱ ᱛᱟᱵᱚᱱᱟ᱾ ᱛᱚ ᱩᱱᱠᱩ ᱢᱤᱫ ᱵᱟᱨ ᱠᱟᱛᱷᱟᱧ ᱠᱩᱞᱤ ᱟᱠᱟᱫ ᱠᱚ ᱛᱟᱵᱚᱱᱟ, ᱛᱚ ᱚᱱᱟ ᱵᱟᱵᱚᱫ ᱛᱮ ᱫᱮᱞᱟ ᱵᱷᱤᱰᱤᱭᱳ ᱢᱟᱲᱟᱝ ᱥᱮᱫ ᱵᱚᱱ ᱧᱮᱞᱟ᱾ ᱟᱨ ᱠᱟᱹᱴᱤᱡ ᱤᱨᱤᱞᱤᱧ ᱠᱚᱲᱟ ᱨᱮᱱ ᱠᱚᱲᱟᱭ ᱠᱤᱱ ᱦᱮᱡ ᱞᱮᱱᱟ, ᱱᱤᱝᱠᱟᱹ ᱦᱮᱱᱟᱭ ᱛᱟᱭᱟ᱾ ᱦᱮᱸ, ᱱᱩᱭ ᱟᱨ ᱵᱚᱞᱮ ᱱᱩᱭ ᱡᱟᱦᱟᱸᱭ ᱦᱮᱸ, ᱟᱨ ᱱᱩᱭ ᱮᱱᱛᱮ ᱟᱡ ᱵᱟᱹᱵᱩ ᱥᱚᱸᱜᱮ ᱛᱮ ᱵᱚᱞᱮ ᱠᱤᱱ ᱦᱮᱡ ᱮᱱᱟ᱾ ᱦᱮᱡ ᱮᱱᱟ ᱠᱤᱱ, ᱛᱚ ᱱᱩᱭ ᱫᱚ ᱱᱚᱸᱰᱮ ᱜᱮ ᱛᱟᱦᱮᱸ ᱠᱟᱱᱟ, ᱩᱱᱤ ᱜᱤᱫᱽᱨᱟᱹ ᱚᱱᱛᱮ ᱧᱚᱜ ᱨᱮ ᱛᱟᱦᱮᱸ ᱠᱟᱱᱟ᱾ ᱞᱟᱹᱭ ᱫᱟᱭ ᱮᱱᱛᱮ᱾ ᱦᱮᱸ᱾ ᱢᱮᱱᱫᱟᱭ ᱚᱱᱛᱮ ᱧᱚᱜ ᱨᱮᱧ ᱛᱟᱦᱮᱸ ᱠᱟᱱᱟ, ᱛᱟᱠᱷᱮᱧ ᱧᱮᱞ ᱠᱮᱫ ᱠᱚ ᱱᱚᱸᱰᱮ᱾ ᱱᱚᱸᱰᱮ ᱠᱚ ᱦᱮᱡ ᱟᱠᱟᱱ ᱠᱚ᱾ ᱱᱚᱸᱰᱮ ᱠᱚ, ᱱᱚᱸᱰᱮ ᱠᱚ ᱦᱮᱡ ᱮᱱᱟ, ᱦᱟᱱᱟ ᱤᱭᱟᱹ᱾ ᱟᱨᱮ, ᱟᱫᱚ ᱚᱠᱟ ᱥᱮᱫ? ᱛᱟᱠᱷᱮ, ᱦᱮᱸ, ᱛᱟᱠᱷᱮ ᱢᱮᱛᱟ ᱠᱤᱱᱟ, "ᱮ ᱯᱩᱯᱩ, ᱫᱟᱹᱲ ᱢᱮ ᱯᱩᱯᱩ, ᱫᱟᱹᱲ ᱢᱮ ᱯᱩᱯᱩ᱾" ᱟᱫᱚ ᱵᱟᱭ ᱟᱸᱡᱚᱢ ᱴᱷᱤᱠ ᱠᱟᱱ ᱛᱟᱦᱮᱸᱫ ᱩᱱᱟᱹᱜ᱾ ᱵᱚᱦᱨᱚ ᱧᱚᱜ ᱠᱟᱱᱟ᱾ ᱦᱮᱸ, ᱟᱫᱚ ᱩᱱᱤ ᱜᱤᱫᱽᱨᱟᱹ ᱦᱟᱱᱮ ᱵᱚᱨᱚᱝ ᱪᱟᱯᱚᱞ ᱦᱮᱱᱟᱜ ᱜᱮᱛᱟᱭᱟ, ᱩᱱᱤ ᱜᱤᱫᱽᱨᱟᱹ ᱚᱱᱠᱟ ᱛᱮᱭ ᱧᱤᱨ ᱟᱹᱪᱩᱨ ᱮᱱᱟ᱾ ᱦᱮᱸ᱾ ᱟᱨᱦᱚᱸ ᱚᱱᱮ ᱚᱸᱰᱮ ᱢᱤᱫᱴᱮᱱ ᱩᱱᱤ ᱢᱩᱪᱟᱹᱫ ᱨᱮᱱ ᱤᱭᱟᱹ ᱫᱟᱜ ᱥᱮᱫ ᱦᱮᱡ ᱠᱟᱱ ᱛᱟᱦᱮᱸᱫ, ᱦᱮᱸ᱾ ᱩᱱᱤ ᱧᱮᱞ ᱠᱮᱫᱮᱭᱟ ᱫᱟᱹᱲ ᱮᱫᱟ᱾ ᱦᱮᱸ᱾ ᱟᱫᱚᱧ ᱢᱮᱱᱫᱟ, "ᱮ ᱵᱮᱴᱟ, ᱱᱟᱛᱮᱭᱟ ᱫᱟᱹᱲ ᱢᱮ, ᱱᱟᱛᱮᱭᱟ ᱫᱟᱹᱲ ᱢᱮ", ᱦᱟᱱᱮ ᱦᱟᱱᱠᱟᱛᱮ ᱦᱚᱦᱚ ᱤᱫᱤ ᱠᱮᱫᱮᱭᱟ, ᱟᱡ ᱴᱷᱮᱡ, ᱟᱡ ᱴᱷᱮᱡ ᱦᱚᱦᱚ ᱤᱫᱤ ᱟᱨ ᱱᱩᱭ ᱫᱚᱠᱚ ᱤᱭᱟᱹ ᱴᱷᱤᱠ ᱞᱮᱫᱮᱭᱟ ᱤᱱᱟᱹᱜ ᱛᱮ? ᱦᱮᱸ, ᱱᱩᱭ ᱫᱚ ᱤᱱᱟᱹᱜ ᱛᱮ ᱵᱟᱝ, ᱤᱱᱟᱹᱜ ᱛᱮ ᱵᱟᱠᱚ ᱦᱟᱛᱟᱣᱟ᱾ ᱩᱱᱤ ᱜᱤᱫᱽᱨᱟᱹ ᱡᱩᱫᱤ ᱵᱟᱭ ᱫᱟᱹᱲ ᱠᱮᱭᱟ, ᱱᱩᱭ ᱮᱱᱛᱮ ᱚᱨ ᱛᱮᱜᱮ ᱛᱟᱦᱮᱸ ᱠᱚᱜᱼᱟ ᱥᱮ᱾ ᱩᱱᱤ ᱜᱤᱫᱽᱨᱟᱹ ᱦᱚᱸᱠᱚ ᱤᱭᱟᱹ᱾ ᱵᱟᱱᱟ ᱦᱚᱲ, ᱵᱟᱱᱟ ᱦᱚᱲ᱾ ᱟᱫᱚ ᱦᱚᱸᱜᱼᱚᱭ ᱚᱠᱟ ᱨᱟᱠᱟᱵ ᱜᱮ ᱵᱟᱭ ᱨᱟᱠᱟᱵ ᱫᱟᱲᱮ ᱠᱚᱜᱼᱟ, ᱦᱟᱱᱮ ᱱᱚᱜᱼᱚᱭ ᱱᱚᱰᱮ ᱠᱷᱚᱱ, ᱚᱱᱮ, ᱟᱨ ᱱᱚᱰᱮ ᱢᱟᱠᱚ ᱫᱚᱱ ᱠᱷᱟᱸᱡᱚ ᱟᱫᱮ, ᱱᱚᱰᱮ ᱢᱟ᱾ ᱦᱟᱱᱮ ᱦᱟᱸᱰᱮ ᱠᱚ ᱠᱷᱟᱸᱡᱚ ᱟᱠᱟᱱ ᱠᱚ, ᱦᱮᱸ, ᱦᱟᱱᱮ ᱦᱟᱸᱰᱮ ᱠᱷᱚᱱ ᱠᱚ ᱠᱷᱟᱸᱡᱚ ᱟᱠᱟᱫ ᱫᱮ, ᱦᱟᱱᱮ ᱦᱟᱱᱠᱟ ᱢᱟᱨᱥᱟᱞ ᱠᱟᱱᱟ᱾ ᱟᱨ ᱜᱤᱫᱽᱨᱟᱹ ᱫᱚ ᱱᱚᱣᱟᱴᱟᱜ ᱛᱮᱜᱮ ᱫᱟᱹᱲ ᱠᱮᱫᱟ? ᱜᱤᱫᱽᱨᱟᱹ ᱫᱚ ᱦᱟᱱᱛᱮ ᱫᱟᱹᱲ ᱠᱮᱫᱟ, ᱦᱟᱱᱮ᱾ 5:30 ᱵᱟᱡᱟ, 6 ᱵᱟᱡᱟ ᱞᱚᱜᱽ ᱵᱷᱚᱜᱽ᱾ 5:30, 6 ᱵᱟᱡᱟ ᱵᱟᱝ? ᱦᱮᱸ᱾ ᱱᱚᱛᱮ ᱠᱚ ᱦᱤᱡᱩᱜ ᱠᱟᱱ ᱛᱟᱦᱮᱸᱫ᱾ ᱦᱮᱸ, ᱱᱚᱛᱮ ᱠᱚ᱾ ᱱᱩᱠᱩ ᱫᱚ ᱱᱚᱛᱮ ᱜᱩᱭᱩᱨ ᱜᱩᱭᱩᱨ ᱠᱚ ᱦᱮᱡ ᱮᱱᱟ, ᱱᱚᱛᱮ ᱠᱷᱚᱱ ᱵᱟᱭ ᱵᱩᱡᱽ ᱫᱟᱲᱮᱭᱟᱜ ᱠᱟᱱᱟ᱾ ᱦᱟᱱᱮ ᱱᱚᱛᱮ ᱨᱮ ᱪᱟᱯᱚᱞ ᱜᱤᱰᱤ ᱦᱚᱴᱚ ᱠᱟᱜ᱾ ᱛᱤᱱᱟᱹᱜ ᱦᱚᱲ ᱯᱮ ᱛᱟᱦᱮᱸ ᱞᱮᱱᱟ? ᱚᱠᱚᱭ, ᱟᱞᱮ? ᱦᱮᱸ? ᱥᱮ ᱮᱠᱟᱭ ᱜᱮ? ᱩᱱᱤ ᱜᱤᱫᱽᱨᱟᱹ᱾ ᱩᱱᱤ ᱜᱤᱫᱽᱨᱟᱹ ᱟᱫᱚ ᱟᱨ ᱟᱪᱪᱷᱟ, ᱟᱡ ᱜᱮ, ᱦᱮᱸ, ᱟᱡ ᱜᱮ, ᱟᱹᱠᱤᱱ ᱜᱮ᱾ ᱩᱱᱤ ᱜᱤᱫᱽᱨᱟᱹ ᱥᱮᱱ ᱠᱟᱛᱮ ᱮ ᱞᱟᱹᱭ ᱟᱫᱮᱭᱟ᱾ ᱚᱲᱟᱜ ᱨᱮ ᱞᱟᱹᱭ ᱠᱮᱫᱟ, ᱵᱟᱠᱷᱟᱡ ᱫᱚ ᱵᱟᱠᱚ ᱵᱩᱡᱽ ᱫᱟᱲᱮ ᱠᱮᱭᱟ᱾ ᱤᱧ ᱨᱮᱱ ᱠᱟᱹᱴᱤᱡ ᱠᱩᱲᱤ ᱞᱟᱹᱭ ᱟᱫᱮᱭᱟ, ᱢᱮᱛᱟᱭ ᱠᱟᱱᱟ, "ᱮ ᱦᱚᱯᱚᱱᱴᱤ, ᱵᱟᱹᱯᱩ ᱫᱚᱠᱚ ᱥᱟᱵ ᱠᱮᱫᱮᱭᱟ᱾" ᱦᱮᱸ, ᱟᱫᱚ ᱢᱮᱱᱫᱟ, "ᱪᱤᱞᱤᱭᱟ ᱠᱚ ᱥᱟᱵ ᱠᱮᱫᱮᱭᱟ?" ᱟᱫᱚ ᱢᱮᱱᱫᱟ, "ᱠᱟᱰᱟ᱾" ᱛᱚ ᱩᱱᱤ ᱫᱚ ᱤᱧ ᱴᱷᱮᱱ ᱱᱚᱰᱮ ᱧᱤᱨ ᱦᱮᱡ ᱜᱚᱫ ᱮᱱᱟ, "ᱮ ᱜᱚ, ᱵᱟᱹᱯᱩ ᱫᱚᱠᱚ ᱥᱟᱵ ᱠᱮᱫᱮᱭᱟ, ᱪᱤᱞᱤ ᱦᱚᱯᱚᱱ?" ᱢᱮᱱᱫᱟ, "ᱠᱟᱰᱟ ᱠᱚ ᱥᱟᱵ ᱠᱮᱫᱮᱭᱟ᱾" ᱚᱱᱮ ᱟᱫᱚ ᱱᱚᱛᱮᱧ ᱢᱮᱱᱫᱟ, "ᱫᱟᱹᱲ ᱤᱫᱤᱭᱟ, ᱯᱟᱥᱮᱡ ᱫᱚ ᱤᱧ ᱧᱟᱢ ᱡᱚᱱᱚᱜ᱾" ᱟᱫᱚ ᱵᱟᱹᱧ ᱫᱟᱹᱲ ᱤᱫᱤ, ᱚᱲᱟᱜ ᱛᱤᱧ ᱧᱤᱨ ᱪᱟᱞᱟᱣ ᱮᱱᱟ ᱦᱟᱱᱛᱮ ᱠᱩᱞᱦᱤ ᱥᱮᱫ᱾ ᱚᱸᱰᱮᱧ ᱞᱟᱹᱭ ᱟᱠᱚ ᱠᱟᱱ, ᱚᱲᱟᱜ ᱨᱮᱢᱟ ᱵᱟᱠᱚ ᱵᱟᱲᱟᱭ ᱚᱠᱚᱭ ᱦᱚᱸ᱾ ᱵᱟᱠᱚ ᱵᱟᱲᱟᱭ ᱠᱷᱟᱡ ᱟᱡ ᱦᱚᱯᱚᱱ ᱜᱚᱭ ᱢᱮᱱᱫᱟ, "ᱪᱮᱫ ᱪᱤᱠᱟᱹᱭᱮᱱᱟ, ᱪᱮᱫ ᱪᱤᱠᱟᱹᱭᱮᱱᱟ?" ᱟᱫᱚ ᱤᱧ ᱫᱚ ᱵᱟᱵᱟ ᱦᱟᱲᱟᱢ ᱠᱚ ᱤᱫᱤ ᱠᱮᱫᱮ ᱛᱟᱵᱚᱱᱟ᱾ ᱱᱚᱸᱰᱮ ᱯᱟᱞᱮ ᱟᱢᱮᱢ ᱦᱮᱡ ᱞᱟᱦᱟ ᱞᱮᱱᱟ, ᱧᱮᱞ ᱞᱟᱦᱟ᱾ ᱵᱟᱹᱧ ᱦᱮᱡ ᱞᱟᱦᱟ ᱟᱠᱟᱱᱟ᱾ ᱦᱮᱸ, ᱚᱸᱰᱮ ᱟᱛᱨᱟ ᱠᱷᱚᱱ ᱮᱥᱠᱟᱨ ᱫᱚᱢ ᱦᱤᱡᱩᱜᱼᱟ᱾ ᱜᱷᱚᱨᱮ ᱠᱟᱨ ᱟᱨ ᱨᱩᱣᱟᱹᱲᱚᱜᱼᱟ᱾ ᱟᱨ ᱜᱷᱚᱭᱞᱮ ᱟᱯᱮ ᱯᱮ ᱨᱩᱣᱟᱹᱲ ᱮᱱᱟ, ᱛᱚᱵ ᱛᱚᱠ ᱩᱱᱠᱩ ᱫᱚᱠᱚ ᱪᱟᱞᱟᱣ ᱴᱷᱤᱠ ᱠᱟᱱ ᱛᱟᱦᱮᱱᱟ᱾ ᱦᱮᱸ, ᱩᱱᱠᱩ ᱫᱚᱠᱚ ᱪᱟᱞᱟᱣ ᱴᱷᱤᱠ ᱠᱟᱱ ᱛᱟᱦᱮᱱᱟ᱾ ᱟᱫᱚ ᱱᱩᱭ ᱠᱚ ᱤᱭᱟᱹ ᱠᱮᱫᱮ ᱠᱷᱟᱱ ᱩᱱᱠᱩ ᱟᱫᱚ ᱩᱱᱠᱩ ᱫᱚ ᱪᱮᱫ ᱠᱚ, ᱱᱩᱭ ᱠᱚ ᱢᱩᱪᱟᱹᱫ ᱦᱚᱪᱚ ᱠᱟᱫᱮᱭᱟ ᱟᱨ ᱠᱚ ᱪᱷᱩᱰᱟᱹᱨ ᱮᱱᱟ᱾ ᱟᱫᱚ ᱩᱱᱠᱩ ᱫᱚ ᱪᱮᱫ ᱠᱚ ᱛᱟᱦᱮᱱᱟ ᱱᱚᱰᱮ ᱫᱚ? ᱡᱤᱣᱮᱫ ᱵᱷᱳᱨ ᱠᱷᱟᱡ ᱠᱚ ᱛᱟᱦᱮᱸ ᱦᱟᱛᱟᱲ ᱠᱚᱜ ᱠᱮᱭᱟ, ᱧᱮᱞ ᱠᱮᱠᱚᱣᱟ ᱠᱚ ᱦᱟᱱᱟ ᱠᱚᱨᱮ ᱠᱷᱚᱡ ᱦᱚᱲ, ᱦᱮᱸ? ᱟᱨ ᱱᱚᱝᱠᱟ ᱛᱮᱫᱚ ᱢᱤᱫ ᱵᱟᱨ ᱦᱚᱲ ᱫᱚ ᱵᱟᱭ ᱵᱚᱛᱚᱨᱟᱢ ᱠᱟᱱᱟ᱾ ᱦᱮᱸ, ᱵᱟᱭ ᱵᱚᱛᱚᱨᱟᱢ ᱠᱟᱱᱟ᱾ ᱢᱤᱫ ᱵᱟᱨ ᱦᱚᱲ ᱫᱚ᱾ ᱟᱨ ᱥᱩᱨ ᱦᱚᱸ ᱵᱟᱝ ᱞᱟᱹᱠᱛᱤ᱾ ᱪᱤᱞᱤ ᱦᱚᱸ ᱛᱚ ᱵᱟᱠᱚ ᱛᱟᱦᱮᱸ ᱞᱮᱱᱟ, ᱞᱟᱜᱟ ᱠᱚ ᱤᱭᱟᱹ ᱠᱚ, ᱦᱟᱹᱛᱤ ᱞᱟᱜᱟ ᱠᱚ ᱪᱤᱞᱤ ᱦᱚᱸ ᱠᱚ ᱛᱟᱦᱮᱸ ᱞᱮᱱᱟ? ᱪᱤᱞᱤ? ᱥᱟᱵ ᱠᱚᱯᱮ, ᱟᱞᱮ ᱠᱩᱞᱦᱤ ᱢᱩᱪᱟᱹᱫ᱾ ᱟᱨ ᱞᱟᱜᱟ ᱵᱟᱞᱟ ᱮᱠᱫᱚᱢ ᱠᱚ ᱨᱩᱣᱟᱹᱲ ᱪᱟᱞᱟᱣ ᱮᱱᱟ᱾ ᱟᱢ ᱫᱚ ᱪᱟᱜ ᱮᱢ ᱞᱟᱜᱟ ᱟᱹᱜᱩ ᱦᱚᱴᱚ ᱠᱟᱜ ᱠᱚᱣᱟ ᱱᱚᱰᱮ ᱫᱚ? ᱛᱤᱱᱟᱹᱜ ᱜᱟᱱ ᱠᱚ ᱛᱟᱦᱮᱸ ᱞᱮᱱᱟ ᱩᱱᱠᱩ? ᱟᱫᱚ ᱪᱮᱠᱟ ᱞᱟᱝ ᱢᱮᱱ ᱠᱮᱭᱟ ᱵᱮᱴᱟ, ᱜᱚᱜᱚ ᱦᱚᱲ ᱫᱚ ᱟᱫᱚ ᱩᱱᱠᱩ ᱦᱚᱸ ᱧᱮᱞ ᱠᱚ ᱛᱚᱵᱮ ᱥᱮ᱾ ᱩᱱᱠᱩ ᱞᱟᱜᱟ ᱟᱹᱜᱩ ᱵᱟᱠᱟ ᱠᱟᱠᱚ ᱠᱟᱱᱟ ᱟᱨ ᱠᱚ ᱦᱮᱸ, ᱟᱨ ᱠᱚ ᱵᱟᱹᱜᱤᱭᱟ᱾ ᱟᱫᱚ ᱥᱮᱛᱟ ᱠᱚ ᱵᱚᱦᱩᱛ ᱞᱟᱯᱨᱣᱟᱦᱤ ᱠᱚ ᱠᱟᱹᱢᱤᱭᱮᱫᱟ, ᱵᱚᱦᱩᱛ ᱞᱟᱯᱨᱣᱟᱦᱤ᱾ ᱦᱟᱯᱮ, ᱦᱟᱯᱮ, ᱚᱱᱟ ᱦᱩᱭᱩᱜ ᱠᱟᱱᱟ᱾ ᱟᱫᱚ ᱯᱚᱭᱥᱟ ᱠᱚ ᱠᱟᱢᱟᱣ ᱮᱫᱟ᱾ ᱟᱫᱚ ᱜᱟᱡᱟᱲ ᱥᱮᱫ ᱤᱫᱤ ᱠᱟᱠᱚ ᱯᱮ᱾ ᱚᱲᱟᱜ ᱥᱮᱫ ᱪᱮᱫᱟᱜ ᱯᱮ ᱞᱟᱜᱟ ᱟᱨ ᱱᱚᱛᱮ ᱪᱮᱫᱟᱜ ᱯᱮ ᱞᱟᱜᱟ ᱠᱟᱠᱚ ᱠᱟᱱᱟ? ᱚᱱᱮ ᱚᱲᱟᱜ, ᱚᱱᱮ ᱚᱲᱟᱜ᱾ ᱛᱤᱱᱟᱹᱜ ᱥᱟᱺᱜᱤᱧ ᱚᱲᱟᱜ? ᱱᱚᱜᱼᱚ ᱱᱚᱰᱮ ᱜᱮ ᱚᱲᱟᱜ᱾ ᱟᱨ ᱱᱚᱝᱠᱟ ᱛᱮᱢᱟ ᱠᱚ ᱦᱮᱡ, ᱱᱚᱝᱠᱟ ᱛᱮᱢᱟ ᱠᱚ ᱦᱮᱡ᱾ ᱮᱱᱟᱝ ᱨᱮ ᱵᱟᱹᱯᱩ ᱦᱟᱲᱟᱢ, ᱫᱟᱫᱟ ᱦᱟᱲᱟᱢ ᱛᱟᱠᱚ ᱠᱚ ᱰᱮᱨᱟᱣ ᱠᱟᱱᱟ, ᱚᱠᱟ ᱛᱮᱞᱮ ᱪᱟᱞᱟᱜᱼᱟ? ᱱᱤᱛᱚᱜ ᱫᱚ? ᱦᱮᱸ? ᱟᱨ ᱱᱚᱜᱼᱚᱭ ᱢᱩᱪᱟᱹᱫ ᱨᱮᱜᱮ ᱚᱲᱟᱜ, ᱱᱚᱜᱼᱚᱭ᱾ ᱚᱠᱟ ᱛᱮᱞᱮ ᱪᱟᱞᱟᱜᱼᱟ? ᱚᱱᱟ ᱨᱟᱪᱟ ᱛᱮ ᱵᱚᱞᱚ ᱞᱮᱱ ᱨᱮᱦᱚᱸ ᱵᱟᱭ ᱵᱟᱹᱲᱤᱡ ᱟᱠᱟᱫ ᱠᱤᱱᱟᱹ᱾ ᱨᱟᱪᱟ ᱛᱮ ᱵᱚᱞᱚ ᱞᱮᱱᱟ᱾ ᱱᱩᱭ ᱜᱚ ᱵᱩᱲᱦᱤ ᱦᱮᱱᱟᱭ, ᱵᱟᱞᱟ ᱠᱩᱲᱤ ᱦᱮᱱᱟᱭ ᱛᱟᱞᱮ ᱜᱮᱭᱟ, ᱢᱮᱱᱫᱟᱭ, ᱦᱟᱺᱰᱤᱧ ᱫᱚᱦᱚ ᱠᱮᱫᱟ, ᱯᱟᱴ ᱯᱟᱴ᱾ ᱢᱮᱱᱫᱟᱭ, ᱵᱟᱹᱧ ᱧᱩᱭᱟ᱾ ᱛᱚ ᱦᱟᱱᱛᱮ ᱵᱟᱲᱜᱮ ᱫᱩᱣᱟᱹᱨ ᱨᱮ ᱩᱰᱩᱠ ᱮᱱᱟ, ᱢᱮᱱᱫᱟᱭ, ᱚᱠᱟ ᱥᱮᱫ ᱤᱧ ᱪᱟᱞᱟᱜᱼᱟ, ᱦᱚᱨ ᱵᱟᱹᱱᱩᱜ᱾ ᱩᱫᱩᱜ ᱟᱫᱮᱭᱟᱭ ᱦᱚᱨ, ᱪᱟᱞᱟᱜ ᱢᱮ᱾ ᱩᱱᱨᱮ ᱵᱟᱭ ᱪᱤᱠᱟ ᱞᱮᱫ ᱠᱤᱱᱟᱹ᱾ ᱟᱨ ᱱᱤᱛᱚᱜ ᱦᱟᱱᱮ ᱵᱟᱹᱧ᱾ ᱦᱮᱸ? ᱩᱱᱨᱮ ᱵᱟᱭ ᱪᱤᱠᱟ ᱞᱮᱫ ᱠᱤᱱᱟᱹ᱾ ᱛᱷᱚᱲᱟ ᱩᱱᱠᱩ ᱦᱮᱡ ᱠᱟᱛᱮ ᱛᱷᱚᱲᱟ ᱰᱤᱢᱟᱱᱰ ᱧᱚᱜ ᱠᱚᱣᱟ, ᱩᱱᱠᱩ ᱦᱮᱡ ᱠᱟᱛᱮ ᱢᱤᱫᱴᱟᱝ ᱛᱷᱚᱲᱟ ᱩᱱᱠᱩ ᱵᱟᱝ ᱟᱨ ᱨᱟᱪᱟᱭ ᱢᱮᱱᱫᱟ, ᱮ ᱵᱟᱞᱟ ᱠᱩᱲᱤ, ᱨᱟᱪᱟᱭ ᱵᱚᱞᱚᱭᱮᱱᱟ, ᱮᱠᱫᱚᱢ ᱫᱚᱦᱚ ᱵᱟᱲᱟᱣᱟᱜ ᱠᱚᱣᱟᱹᱧ᱾ ᱢᱮᱱᱫᱟ, ᱵᱟᱵᱟ, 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 ᱮᱠᱫᱚᱢ᱾ ᱟᱪᱪᱷᱟ, ᱥᱚᱨᱠᱟᱨ ᱴᱷᱮᱱ ᱪᱮᱫ ᱢᱮᱱ ᱥᱟᱱᱟ ᱢᱮᱭᱟ ᱟᱢ ᱥᱮᱫ ᱠᱷᱚᱡ? ᱦᱮᱸ? ᱥᱚᱨᱠᱟᱨ ᱴᱷᱮᱡ ᱡᱚᱵᱟᱵ ᱮᱢ᱾ ᱤᱧ ᱫᱚ ᱡᱚᱵᱟᱵ ᱵᱚᱞᱮ ᱱᱤᱡᱮ᱾ ᱤᱧ ᱫᱚ ᱪᱮᱫ ᱤᱧ ᱦᱟᱛᱟᱣᱟ? ᱡᱤᱣᱤ ᱫᱚᱞᱮ ᱠᱚ ᱮᱢ ᱫᱟᱲᱮᱭᱟᱞᱮ ᱥᱚᱨᱠᱟᱨ? ᱦᱮᱸ᱾ ᱡᱤᱣᱤ ᱫᱚ ᱮᱢ ᱫᱟᱲᱮᱭᱟᱞᱮ? ᱵᱟᱭ ᱮᱢ ᱫᱟᱲᱮᱭᱟᱜᱼᱟ᱾ ᱩᱱᱤ ᱨᱮᱱ ᱵᱟᱞ ᱵᱟᱪᱪᱟ ᱱᱤᱛᱚᱜ ᱵᱟᱯᱞᱟ ᱥᱟᱫᱤ ᱦᱩᱭ ᱠᱟᱱᱟ ᱠᱚ᱾ ᱦᱮᱸ? ᱟᱫᱚ ᱧᱮᱞ ᱛᱚ ᱧᱮᱞ ᱠᱮᱠᱚ ᱠᱮᱭᱟ᱾ ᱧᱮᱞ ᱜᱮ ᱥᱮ, ᱫᱩᱣᱟᱹᱨ ᱨᱮ ᱫᱩᱲᱩᱵ ᱠᱚᱜᱼᱟ᱾ ᱫᱩᱣᱟᱹᱨ ᱨᱮ ᱫᱩᱲᱩᱵ ᱠᱚᱜ ᱠᱮᱭᱟ᱾ ᱦᱮᱸ᱾ ᱛᱟᱦᱮᱸ ᱠᱟᱱᱟ ᱵᱚᱞᱮ ᱟᱹᱰᱤ ᱟᱨ ᱰᱟᱹᱝᱨᱤ ᱜᱩᱯᱤ ᱠᱟᱱ ᱛᱟᱦᱮᱸ, ᱰᱟᱹᱝᱨᱤ ᱜᱩᱯᱤ ᱠᱟᱱ ᱛᱟᱦᱮᱸ᱾ ᱟᱡ ᱛᱮᱜᱮ ᱠᱟᱹᱢᱤ ᱟᱹᱥᱩᱞᱚᱜ ᱠᱟᱱ ᱛᱟᱦᱮᱸ᱾ ᱟᱡ ᱛᱮᱜᱮ ᱠᱟᱹᱢᱤ ᱟᱹᱥᱩᱞᱚᱜ ᱠᱟᱱ ᱛᱟᱦᱮᱸ᱾ ᱟᱹᱠᱤᱱ ᱦᱟᱲᱟᱢ ᱵᱩᱰᱷᱤ ᱟᱹᱠᱤᱱ ᱠᱤᱱ ᱯᱟᱹᱰᱩ ᱟᱠᱟᱱ ᱛᱟᱭ ᱛᱟᱦᱮᱸ᱾ ᱦᱮᱸ᱾ ᱥᱟᱞᱟ ᱟᱢᱵᱟ ᱠᱟᱴᱟ ᱩᱱᱟᱹᱜ ᱡᱷᱟᱹᱞᱮ ᱪᱟᱞᱟᱜᱼᱟ ᱟᱨ ᱦᱤᱡᱩᱜᱼᱟ, ᱵᱟᱭ ᱛᱟᱦᱮᱱᱟ᱾ ᱪᱟᱞᱟᱜᱼᱟ ᱟᱨ ᱦᱤᱡᱩᱜᱼᱟ᱾ ᱢᱟᱹᱦᱱᱟᱹ ᱜᱮ ᱪᱟᱞᱟᱣ ᱦᱮᱡ ᱮᱱᱟ᱾ ᱟᱨ ᱪᱟᱞᱟᱜᱼᱟ ᱟᱨ ᱦᱤᱡᱩᱜᱼᱟ, ᱵᱟᱭ ᱛᱟᱦᱮᱱᱟ, ᱫᱟᱲᱮ ᱦᱚᱲ ᱠᱟᱱᱟᱭ᱾ ᱦᱟᱲᱟᱢ ᱦᱚᱲ ᱫᱚᱭ ᱢᱮᱱᱟ, "ᱛᱷᱟᱠᱟᱜ ᱟᱹᱧ, ᱱᱤᱛᱚᱜ ᱫᱚ ᱵᱟᱹᱧ ᱨᱩᱣᱟᱹᱲᱟ, ᱟᱹᱭᱩᱵ ᱜᱟᱯᱟᱧ ᱨᱩᱣᱟᱹᱲᱟ᱾" ᱟᱨ ᱱᱩᱭ ᱪᱟᱞᱟᱜᱼᱟ ᱟᱨ ᱦᱤᱡᱩᱜᱼᱟ᱾ ᱮᱱᱮ ᱚᱸᱰᱮ ᱫᱷᱟᱹᱨᱤᱡ ᱤᱧ ᱫᱮᱡ ᱪᱟᱞᱟᱜᱼᱟ ᱦᱟᱸᱜ, ᱚᱱᱛᱮ ᱫᱚᱧ ᱛᱟᱲᱟᱢ ᱤᱫᱤᱭᱟ ᱦᱟᱸᱜ, ᱚᱱᱠᱟ᱾ ᱜᱩᱯᱤ ᱤᱭᱟᱹᱛᱮ ᱴᱷᱮᱸᱜᱟ ᱫᱚ᱾ ᱱᱤᱛᱚᱜ ᱱᱩᱭ ᱦᱚᱸ ᱡᱟᱶᱟᱭ ᱞᱮᱜᱮ ᱦᱩᱭᱱᱟ, ᱱᱩᱭ ᱨᱮᱱ ᱦᱚᱸ ᱦᱟᱱᱮ ᱵᱟᱯᱞᱟ ᱞᱮᱜ᱾ ᱦᱟᱹᱱᱤ, ᱟᱫᱚ ᱱᱤᱛᱚᱜ ᱫᱚ ᱱᱩᱠᱩ ᱫᱚ ᱧᱮᱞ ᱠᱮᱠᱚ ᱜᱮᱭᱟ᱾ ᱧᱮᱞ ᱠᱮᱠᱚ ᱵᱟᱭ ᱠᱟᱹᱢᱤ ᱠᱟᱱᱟ, ᱤᱧ ᱢᱮᱱᱫᱟ ᱠᱚ, ᱧᱮᱞ ᱠᱮᱠᱚ ᱫᱩᱣᱟᱹᱨ ᱨᱮ ᱫᱩᱲᱩᱵ ᱠᱚᱜᱼᱟ, ᱫᱩᱣᱟᱹᱨ ᱨᱮ ᱫᱩᱲᱩᱵ ᱠᱚᱜᱼᱟ᱾ ᱵᱚᱞᱮ ᱱᱚᱝᱠᱟ ᱜᱮ ᱠᱩᱢᱟᱹᱧ ᱥᱟᱫᱤ ᱦᱚᱴᱚ ᱠᱟᱜ ᱠᱚᱣᱟᱹᱧ, ᱦᱮᱸ ᱢᱟ ᱱᱤᱛᱚᱜ ᱫᱚᱠᱚ ᱡᱚᱢ᱾ ᱱᱤᱛ ᱫᱚ ᱟᱨ 15 ᱵᱚᱪᱷᱚᱨ ᱨᱮ ᱛᱟᱦᱮᱸ ᱠᱚᱜᱼᱟ᱾ ᱛᱚᱵᱮ? ᱦᱮᱸ? ᱛᱟᱦᱮᱸ ᱠᱚᱜᱼᱟᱭ᱾ ᱛᱚᱵᱮ? ᱛᱤᱱᱟᱹᱜ ᱢᱮᱱᱟᱜ ᱠᱚ ᱛᱟᱦᱮᱱ ᱨᱮᱱ ᱜᱤᱫᱽᱨᱟᱹ? ᱯᱮᱭᱟ ᱫᱚ ᱵᱟᱭ ᱦᱮᱡ ᱞᱮᱱᱟ᱾ ᱯᱮᱭᱟ ᱫᱚ ᱵᱚᱛᱚᱨ ᱛᱮ ᱵᱟᱭ ᱦᱤᱡᱩᱜ ᱠᱟᱱᱟ᱾ ᱠᱚᱲᱟ ᱛᱤᱱᱟᱹᱜ ᱢᱮᱱᱟᱜ ᱠᱚ ᱛᱟᱭᱟ? ᱯᱮᱭᱟ᱾ ᱯᱮᱭᱟ ᱦᱩᱭᱱᱟ, ᱞᱟᱹᱴᱩᱭᱤᱡ᱾ ᱟᱨ ᱦᱟᱹᱱᱤ ᱫᱚ ᱦᱩᱭᱱᱟ ᱛᱟᱞᱟᱭᱤᱡ, ᱟᱨ ᱠᱟᱹᱴᱤᱡ ᱫᱚ ᱚᱲᱟᱜ ᱫᱚ ᱡᱟᱹᱱᱤᱡ ᱜᱮ ᱪᱟᱞᱟᱜ᱾ ᱛᱟᱞᱟᱭᱤᱡ ᱨᱮ ᱱᱩᱭ ᱫᱚ᱾ ᱱᱩᱭ ᱟᱨ ᱱᱩᱭ ᱟᱨ ᱢᱤᱫᱴᱮᱡ ᱠᱟᱹᱴᱤᱡ ᱠᱚᱲᱟ ᱫᱚ ᱚᱲᱟᱜ ᱨᱮᱱᱟᱜ ᱵᱚᱛᱚᱨ ᱛᱮ ᱵᱟᱭ ᱦᱮᱡ ᱞᱮᱱ ᱛᱤᱧᱟᱹ, ᱠᱟᱹᱴᱤᱡ ᱜᱮᱭᱟᱭ, ᱪᱟᱹᱠᱨᱤ ᱫᱤᱱᱟᱢ ᱪᱟᱞᱟᱜ ᱦᱮᱡ ᱞᱮᱱᱟ᱾ ᱦᱚᱲ ᱫᱚ ᱩᱱᱟᱹᱜ ᱵᱟᱹᱧ ᱧᱮᱞᱟ ᱥᱮ᱾ ᱛᱚ ᱟᱵᱚ ᱟᱜᱟᱨ ᱵᱚᱱ ᱞᱟᱹᱲᱦᱟᱹᱭᱟ, ᱛᱚ ᱟᱛᱳ ᱨᱮᱱ ᱦᱚᱲ ᱠᱮᱴᱮᱡ ᱦᱩᱭᱩᱜ ᱛᱟᱵᱚᱱ ᱯᱮ ᱢᱟ, ᱦᱮᱸ? ᱟᱨ ᱫᱮᱞᱟ ᱵᱚᱱ, ᱱᱤᱛᱚᱜ 4-5 ᱵᱟᱡᱟ ᱞᱮᱱᱠᱷᱟᱱ ᱟᱠᱚ ᱛᱮᱜᱮ ᱦᱟᱹᱛᱤ ᱠᱚ ᱦᱤᱡᱩᱜᱼᱟ ᱥᱮ, ᱱᱚᱰᱮ ᱦᱚᱲ ᱢᱤᱫᱴᱷᱮᱱ ᱵᱟᱠᱚ ᱛᱟᱦᱮᱱᱟ᱾ ᱡᱚᱛᱚ ᱠᱚ ᱫᱟᱹᱲ ᱪᱟᱵᱟᱭᱟ, ᱴᱷᱤᱠ ᱜᱮᱭᱟ? ᱫᱟᱹᱲ ᱪᱟᱵᱟᱭᱟ ᱠᱚ᱾ ᱚᱱᱟᱛᱮ ᱚᱱᱟ ᱠᱷᱚᱱ ᱞᱟᱦᱟ ᱨᱮ ᱟᱵᱚ ᱱᱩᱭ ᱨᱟᱠᱟᱵᱮᱭᱟ ᱵᱚᱱ, ᱟᱨ ᱨᱟᱠᱟᱵ ᱠᱟᱛᱮ ᱤᱫᱤᱭᱮᱭᱟ ᱵᱚᱱ ᱨᱳᱰ ᱨᱮ, ᱟᱨ ᱚᱸᱰᱮ ᱵᱚᱱ ᱜᱟᱸᱰᱮ ᱠᱟᱛᱮ ᱵᱚᱱ ᱫᱚᱦᱚ ᱠᱟᱭᱟ᱾ ᱵᱟᱥ᱾ ᱢᱟ ᱜᱟᱹᱰᱤ ᱦᱤᱡᱩᱜ ᱢᱟ, ᱢᱟ ᱫᱟᱹᱲ ᱢᱟ, ᱢᱟ ᱫᱟᱹᱲ ᱢᱟ ᱜᱟᱹᱰᱤ᱾ ᱚᱸᱰᱮ ᱵᱚᱱ ᱤᱫᱤ ᱞᱮᱠᱷᱟᱱ ᱜᱮ ᱥᱟᱱᱟᱢ ᱯᱷᱮᱥᱞᱟ ᱦᱩᱭᱩᱜ ᱛᱟᱵᱚᱱᱟ᱾ ᱥᱟᱱᱟᱢ ᱯᱷᱮᱥᱞᱟ ᱦᱩᱭᱩᱜᱼᱟ, ᱴᱷᱤᱠ ᱜᱮᱭᱟ? ᱞᱟᱛᱟᱨ ᱠᱷᱚᱱ ᱪᱚᱴ ᱫᱷᱟᱹᱵᱤᱡ ᱪᱟᱞᱟᱜᱼᱟ, ᱴᱷᱤᱠ ᱜᱮᱭᱟ? ᱟᱫᱚ ᱟᱛᱳ ᱦᱚᱲ ᱛᱤᱱᱟᱹᱜ ᱢᱮᱱᱟᱜ ᱵᱚᱱᱟ, ᱡᱚᱛᱚ ᱮᱱᱛᱮ, ᱡᱚᱛᱚ ᱛᱮ ᱪᱮᱫ ᱯᱮ ᱢᱮᱱᱮᱫ ᱠᱟᱱ ᱛᱟᱵᱚᱱᱟ ᱱᱚᱰᱮ ᱱᱩᱠᱩ ᱠᱚᱞᱟᱲ ᱨᱮ? ᱦᱮᱸ? ᱠᱚᱞᱟᱲ ᱢᱟᱹᱡᱷᱤ ᱪᱮᱫ ᱯᱮ ᱠᱚᱞᱟᱲ ᱢᱟᱹᱡᱷᱤ ᱪᱮᱫ ᱯᱮ ᱢᱮᱱᱫᱟ? ᱥᱚᱨᱠᱟᱨ ᱨᱮᱭᱟᱜ ᱠᱟᱹᱱᱩᱱ ᱢᱟ ᱚᱱᱮ ᱮᱢᱟᱢ ᱠᱟᱱ ᱜᱮ 4 ᱞᱟᱠᱷ᱾ 4 ᱵᱚᱪᱷᱚᱨ ᱨᱮ ᱮᱢᱟᱢᱟ, ᱛᱤᱱᱟᱹᱜ ᱨᱮ ᱮᱢᱟᱢᱟ? ᱚᱱᱟ ᱦᱚᱸ ᱢᱤᱫ ᱧᱟᱢ ᱠᱮᱫ ᱠᱷᱟᱱ ᱦᱮᱸ ᱜᱮ, ᱚᱱᱟ ᱨᱮ ᱛᱤᱱᱟᱹᱜ ᱪᱟᱞᱟᱣ ᱪᱟᱹᱴᱩᱣᱟᱹ ᱡᱚᱡᱚᱢ ᱠᱚ? ᱡᱚᱡᱚᱢ ᱠᱚ, ᱟᱢᱟᱜ ᱚᱱᱟ ᱯᱚᱭᱥᱟ ᱚᱱᱛᱮ ᱨᱮᱜᱮ ᱪᱟᱵᱟᱜ ᱛᱟᱢᱟ᱾ ᱥᱮᱛᱟ ᱯᱩᱥᱤ ᱛᱮᱜᱮ ᱢᱟ ᱪᱟᱵᱟᱜ ᱠᱟᱱ ᱛᱟᱢᱟ᱾ ᱟᱫᱚ ᱢᱟ, ᱡᱩᱫᱤ ᱚᱱᱠᱟ ᱞᱮᱠᱷᱟᱱ ᱡᱚᱛᱚ ᱦᱚᱲ ᱦᱟᱢᱮᱥᱟ ᱞᱟᱹᱜᱤᱫ ᱟᱞᱮ ᱞᱮ ᱢᱮᱱ ᱫᱟ, ᱛᱚ ᱚᱸᱰᱮ ᱜᱮᱞᱮ ᱛᱟᱦᱮᱱᱟ᱾ ᱦᱮᱸ᱾ ᱴᱷᱤᱠ ᱜᱮᱭᱟ? ᱠᱷᱟᱹᱞᱤ ᱟᱛᱳ ᱨᱮᱱ ᱠᱮᱴᱮᱡᱚᱜ ᱛᱟᱵᱚᱱ ᱯᱮ᱾ ᱟᱞᱮ ᱵᱟᱦᱨᱮ ᱯᱮᱲᱟ ᱛᱤᱱᱟᱹᱜ ᱢᱮᱱᱟᱜ ᱞᱮᱭᱟ, ᱟᱞᱮ ᱦᱟᱢᱮᱥᱟ ᱞᱟᱹᱜᱤᱫ ᱞᱮ ᱛᱟᱦᱮᱱᱟ᱾ ᱜᱟᱛᱮ ᱠᱚᱧ ᱞᱟᱹᱭ ᱟᱯᱮᱭᱟ ᱠᱤ ᱱᱚᱰᱮᱱ ᱠᱚ ᱡᱟᱦᱟᱸ ᱟᱛᱳ ᱢᱟᱹᱡᱷᱤ ᱦᱟᱲᱟᱢ ᱥᱮ ᱥᱚᱢᱟᱡᱽ ᱫᱚᱨᱚᱫᱤᱭᱟᱹ, ᱥᱚᱢᱟᱡᱽ ᱫᱩᱞᱟᱹᱲᱤᱭᱟᱹ ᱠᱚ, ᱱᱩᱠᱩ ᱠᱚ ᱰᱤᱢᱟᱱᱰ ᱠᱟᱫᱟ ᱵᱟᱝᱢᱟ ᱟᱞᱮ ᱫᱚ 1 ᱠᱟᱨᱳᱲ ᱴᱟᱠᱟ ᱞᱮ ᱦᱟᱛᱟᱣᱟ᱾ ᱪᱮᱫᱟᱜ ᱥᱮ ᱱᱚᱣᱟ ᱜᱷᱚᱴᱱᱟ ᱡᱟᱦᱟᱸ ᱜᱷᱟᱴᱟᱣ ᱠᱟᱱᱟ, ᱯᱷᱚᱨᱮᱥᱴ ᱰᱤᱯᱟᱨᱴᱢᱮᱱᱴ ᱟᱜ ᱞᱟᱯᱟᱨᱣᱟᱦᱤ ᱛᱮ ᱜᱷᱚᱴᱱᱟ ᱜᱷᱟᱴᱟᱣ ᱠᱟᱱᱟ᱾ ᱪᱮᱫᱟᱜ ᱥᱮ ᱢᱮᱱ ᱫᱟᱠᱚ ᱵᱟᱝᱢᱟ ᱟᱠᱚ ᱞᱮᱠᱟᱛᱮ ᱵᱟᱲᱟᱭ ᱧᱟᱢ ᱠᱟᱱᱟ ᱠᱤ ᱱᱚᱰᱮ ᱫᱚ ᱩᱱ ᱚᱠᱛᱚ ᱡᱚᱠᱷᱚᱱ ᱜᱷᱚᱴᱱᱟ ᱜᱷᱟᱴᱟᱣ ᱮᱱᱟ, ᱩᱱ ᱜᱷᱟᱹᱲᱤᱡ ᱯᱷᱚᱨᱮᱥᱴ ᱰᱤᱯᱟᱨᱴᱢᱮᱱᱴ ᱨᱮ ᱢᱤᱫᱴᱮᱱ ᱦᱚᱸ ᱱᱚᱰᱮ ᱥᱤᱯᱟᱦᱤ ᱠᱚ ᱵᱟᱠᱚ ᱛᱟᱦᱮᱸ ᱠᱟᱱᱟ᱾ ᱟᱨ ᱚᱱᱟ ᱠᱟᱨᱚᱱ ᱛᱮᱜᱮ ᱯᱟᱞᱮ ᱱᱚᱰᱮ ᱜᱷᱚᱴᱱᱟ ᱜᱷᱟᱴᱟᱣ ᱮᱱᱟ᱾ ᱛᱚ ᱚᱱᱟ ᱤᱭᱟᱹᱛᱮ ᱩᱱᱠᱩ ᱠᱚ ᱰᱤᱢᱟᱱᱰ ᱠᱟᱫᱟ ᱢᱤᱫᱴᱮᱱ ᱱᱤᱭᱳᱡᱚᱱ ᱞᱮ ᱦᱟᱛᱟᱣᱟ, ᱢᱤᱫᱴᱮᱱ ᱱᱚᱠᱨᱤ ᱞᱮ ᱦᱟᱛᱟᱣᱟ, ᱟᱨ ᱥᱟᱶᱛᱮ 1 ᱠᱟᱨᱳᱲ ᱴᱟᱠᱟ ᱞᱮ ᱦᱟᱛᱟᱣᱟ, ᱛᱚᱵᱮ ᱜᱮ ᱱᱚᱰᱮ ᱠᱷᱚᱱ ᱞᱟᱥ ᱞᱮ ᱪᱟᱞᱟᱣ ᱦᱚᱪᱚᱭᱟ᱾ ᱛᱚ ᱢᱟ ᱜᱟᱛᱮ ᱠᱚ, ᱮᱱᱠᱷᱟᱱ ᱢᱟᱲᱟᱝ ᱥᱮᱫ ᱪᱮᱫ ᱟᱯᱰᱮᱴ ᱦᱤᱡᱩᱜ ᱛᱟᱵᱚᱱᱟ ᱚᱱᱟ ᱵᱟᱵᱚᱛ ᱤᱧ ᱞᱟᱹᱭ ᱟᱯᱮ ᱛᱟᱵᱚᱱᱟ᱾